ᱥᱟᱱᱟᱢ ᱠᱚᱜᱮ ᱡᱚᱦᱟᱨ᱾ ᱤᱧ ᱜᱮ ᱨᱚᱜᱷᱩᱱᱟᱛᱷ ᱥᱚᱨᱮᱱ᱾ ᱟᱨ ᱢᱤᱫᱴᱤᱡ ᱵᱞᱚᱜ ᱨᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱛᱚ ᱛᱮᱦᱮᱧ ᱫᱚ ᱱᱟᱦᱟᱜ ᱯᱷᱩᱴᱵᱚᱞ ᱮᱱᱮᱡ ᱵᱟᱹᱛᱤᱭᱟᱹ ᱨᱮᱦᱚᱸ ᱪᱟᱹᱞᱩᱜ ᱠᱟᱱ ᱜᱮ ᱛᱟᱦᱮᱱ, ᱜᱷᱚᱲᱟᱰᱤᱦᱟᱹ ᱯᱷᱩᱴᱵᱚᱞ ᱮᱱᱮᱡ᱾ ᱛᱚ ᱱᱚᱜᱼᱚ ᱯᱟᱦᱴᱟ ᱱᱟᱦᱟᱜ ᱮᱱᱮᱡ ᱫᱚ ᱦᱩᱭᱩᱜ ᱠᱟᱱᱟ᱾ ᱟᱨ ᱱᱩᱠᱩ ᱦᱟᱹᱱᱠᱩ ᱛᱟᱞᱮ ᱟᱞᱮᱨᱮᱱ ᱡᱚᱴᱟᱣ ᱠᱚ ᱱᱤᱛᱚᱝ ᱜᱮᱞᱮ ᱦᱮᱡ ᱥᱮᱴᱮᱨᱚᱜ ᱠᱟᱱᱟ᱾ ᱛᱮᱦᱮᱧ ᱱᱟᱦᱟᱜ ᱢᱩᱪᱟᱹᱫ ᱢᱟᱦᱟ᱾ ᱟᱨ ᱫᱮᱞᱟ ᱵᱚ ᱛᱮᱦᱮᱧ ᱢᱩᱪᱟᱹᱫ ᱢᱟᱦᱟ ᱨᱮᱱᱟᱜ ᱪᱮᱫ ᱞᱮᱠᱟ ᱵᱚᱞ ᱠᱚ ᱮᱱᱮᱡ ᱠᱟᱱᱟ, ᱚᱱᱟ ᱵᱚ ᱧᱮᱞᱟ᱾ ᱛᱚ ᱱᱚᱣᱟ ᱫᱚ ᱱᱟᱦᱟᱜ ᱵᱚᱞᱚ ᱜᱚᱫᱚᱜ ᱴᱷᱮᱱ᱾ ᱱᱚᱣᱟ ᱯᱟᱦᱴᱟ ᱨᱮᱫᱚ ᱢᱤᱱᱟ ᱵᱟᱡᱟᱨ ᱠᱚ ᱯᱩᱠᱟᱹ ᱟᱠᱟᱫᱼᱟ᱾ ᱟᱨ ᱱᱟᱦᱟᱜ ᱱᱚᱣᱟ ᱯᱟᱦᱴᱟ ᱨᱮ ᱮᱱᱮᱡ ᱫᱚ ᱱᱟᱦᱟᱜ ᱦᱩᱭᱩᱜ ᱠᱟᱱᱟ᱾ ᱫᱮᱞᱟ ᱵᱚ ᱢᱤᱱᱟ ᱵᱟᱡᱟᱨ ᱵᱚ ᱫᱟᱬᱟ ᱧᱚᱜ ᱞᱮᱜᱮ᱾ ᱛᱚ ᱥᱮᱢᱤ ᱯᱷᱟᱭᱱᱟᱞ ᱪᱟᱹᱞᱩ ᱟᱠᱟᱱᱟ ᱱᱤᱛᱚᱝ, ᱚᱱᱟ ᱠᱷᱟᱹᱛᱤᱨ ᱱᱚᱛᱮ ᱨᱮᱫᱚ ᱦᱚᱲ ᱫᱚ ᱠᱚᱢ ᱫᱷᱟᱨᱟ ᱜᱮᱠᱚ ᱧᱮᱞᱚᱜ ᱠᱟᱱᱟ᱾ ᱱᱚᱣᱟ ᱵᱚᱱ ᱧᱮᱞ ᱫᱟᱲᱮᱭᱟᱠᱚ ᱠᱟᱱ ᱜᱮᱭᱟ, ᱱᱩᱠᱩ ᱛᱤᱱᱟᱹᱜ ᱜᱟᱱ ᱦᱚᱲ ᱪᱚᱠᱚ ᱦᱮᱡ ᱟᱠᱟᱱᱟ᱾ ᱟᱨ ᱠᱤᱪᱷᱩ ᱦᱚᱲ ᱫᱚ ᱦᱟᱱᱟ ᱦᱟᱹᱱᱤ ᱵᱷᱟᱹᱴᱤ ᱥᱮᱫ ᱨᱮ ᱢᱮᱱᱟᱜ ᱠᱚᱣᱟ᱾ ᱟᱨ ᱯᱚᱲᱤᱭᱟ ᱦᱚᱸ ᱢᱟᱨᱟᱝ ᱜᱮᱭᱟ ᱪᱮ, ᱮᱱᱠᱷᱟᱱ ᱦᱚᱲ ᱦᱚᱸ ᱵᱟᱠᱚ ᱡᱚᱲᱟ ᱯᱚᱲᱤᱜ ᱠᱟᱱᱟ᱾ ᱫᱮᱞᱟ ᱵᱚ ᱱᱤᱛᱚᱝ ᱫᱚ ᱱᱤᱭᱟᱹ ᱥᱩᱨ ᱥᱩᱯᱩᱨ ᱠᱚᱨᱮᱱᱟᱜ ᱵᱚᱞ ᱮᱱᱮᱡ ᱨᱮ ᱯᱷᱮᱢᱟᱥ ᱟᱠᱟᱱ ᱨᱩᱯᱟᱹᱭ ᱜᱷᱩᱜᱽᱱᱤ ᱵᱟᱞᱟ ᱪᱮᱫ ᱮ ᱢᱮᱱᱮᱜᱼᱟ, ᱟᱸᱡᱚᱢ ᱧᱚᱜᱟ ᱵᱚ᱾ ᱱᱩᱭ ᱱᱚᱰᱮ, ᱱᱩᱭ ᱫᱚ ᱨᱩᱯᱟᱹᱭ ᱜᱷᱩᱜᱽᱱᱤ ᱵᱟᱞᱟ᱾ ᱦᱳᱭ᱾ ହୋଲସେଲ ଘୁଗୁନି ପାଇଁ ଚାଇବାସା ଚାଟ। ଆସନ୍ତୁ, ଆସନ୍ତୁ। ᱟᱡ ᱥᱩᱨ ᱨᱮᱜᱮ ᱦᱚᱯᱚᱱ ᱮᱨᱟ ᱛᱚ ᱢᱮᱱᱟᱭᱟ᱾ ᱦᱳᱭ, ᱦᱟᱺᱰᱤ ᱞᱮ ᱮᱢᱚᱜ ᱠᱟᱱᱟ ᱟᱞᱮ ᱫᱚ᱾ ᱪᱮᱫ ᱞᱮᱠᱟ ᱵᱟᱹᱴᱤ? 10 ᱴᱟᱠᱟ ᱵᱟᱹᱵᱩ, ᱟᱹᱰᱤ ᱜᱟᱱ ᱫᱚ ᱵᱟᱝ᱾ ᱟᱨ 10 ᱴᱟᱠᱟ ᱜᱮ ᱫᱚ ᱵᱟᱝᱟ᱾ ᱢᱤᱫ ᱵᱟᱹᱴᱤ ᱠᱷᱟᱡ 10 ᱴᱟᱠᱟ᱾ ᱚᱱᱟ ᱥᱟᱞᱟᱜ ᱛᱮ ᱜᱷᱩᱜᱽᱱᱤ ᱪᱟᱠᱷᱱᱟ ᱯᱷᱨᱤ᱾ ᱦᱳᱭ᱾ ᱦᱮᱸ? ᱚᱠᱟ ᱦᱤᱞᱳᱜ ᱠᱷᱚᱱ ᱟᱫᱚᱢ ᱮᱦᱚᱵ ᱜᱚᱫ ᱠᱮᱫᱟ? ᱛᱚ ᱱᱚᱰᱮ ᱠᱷᱚᱱ ᱦᱟᱱᱛᱮ ᱫᱚ ᱦᱟᱺᱰᱤ ᱦᱟᱴ ᱜᱮ ᱢᱮᱱᱟᱜᱼᱟ᱾ ᱟᱨ ᱱᱚᱜᱼᱚᱭ ᱵᱚᱱ ᱧᱮᱞ ᱫᱟᱲᱮᱭᱟᱠᱚ ᱠᱟᱱ ᱜᱮᱭᱟ, ᱱᱤᱱᱟᱹᱜ ᱫᱷᱟᱨᱟ ᱜᱮ ᱱᱮᱛᱟᱨ ᱫᱚ ᱦᱚᱲ ᱫᱚ ᱢᱮᱱᱟᱜ ᱠᱚᱣᱟ᱾ ᱟᱨ ᱡᱚᱛᱚ ᱦᱚᱲ ᱦᱟᱱᱟ ᱵᱚᱞ ᱮᱱᱮᱡ ᱥᱮᱫ ᱨᱮᱜᱮ ᱢᱮᱱᱟᱜ ᱠᱚᱣᱟ᱾ ᱛᱚ ᱱᱤᱛᱚᱝ ᱫᱚ ᱦᱟᱱᱟ ᱮᱥᱳᱥᱤᱭᱮᱥᱚᱱ ᱯᱟᱦᱴᱟ ᱵᱚ ᱥᱮᱱᱚᱜᱼᱟ, ᱫᱮᱞᱟ ᱵᱚ ᱥᱮᱱ ᱞᱮᱱ ᱜᱮ᱾ ᱟᱨ ᱱᱚᱣᱟ ᱫᱚ ᱱᱟᱦᱟᱜ ᱜᱟᱰᱟ ᱯᱟᱦᱴᱟ ᱨᱮ ᱱᱚᱣᱟ ᱢᱤᱱᱟ ᱵᱟᱡᱟᱨ ᱠᱚᱫᱚ ᱢᱮᱱᱟᱜᱼᱟ᱾ ᱛᱚ ᱡᱚᱱᱚᱡᱟᱜᱨᱩᱛᱤ ᱡᱩᱵᱚᱠ ᱥᱚᱝᱜᱷᱚ ᱜᱚᱲᱟᱵᱮᱲᱤᱭᱟ 37 ᱛᱚᱢᱚ ᱯᱷᱩᱴᱵᱚᱞ ᱴᱩᱨᱱᱟᱢᱮᱱᱴ ᱮ ᱟᱭᱳᱡᱚᱱᱮᱜᱼᱟ᱾ ᱯᱨᱚᱛᱮᱠ ᱵᱚᱨᱥᱚ ᱠᱤᱪᱷᱤ ᱱᱟ ᱠᱤᱪᱷᱤ ᱢᱟᱱᱮ ᱱᱟᱣᱟ ᱠᱚᱨᱟᱣ ᱞᱟᱹᱜᱤᱫ ᱮ ᱪᱮᱥᱴᱟ ᱟᱠᱟᱫ ᱜᱮᱭᱟ᱾ ᱛᱚ ᱱᱚᱣᱟ ᱥᱨᱩᱛᱤ ᱧᱮᱧᱮᱞᱤᱭᱟᱹ ᱠᱚᱴᱷᱮᱱ ᱟᱨ ᱠᱚᱢᱤᱴᱤ ᱴᱷᱮᱱ ᱦᱚᱸ ᱪᱷᱟᱯᱟ ᱠᱟᱛᱮ ᱛᱟᱦᱮᱸ ᱠᱚᱜᱼᱟ, ᱚᱱᱟ ᱞᱟᱹᱜᱤᱫ᱾ ᱛᱚ ᱱᱮᱥ ᱫᱚ ᱱᱚᱜᱼᱚᱭ ᱟᱹᱰᱤ ᱱᱟᱯᱟᱭ ᱜᱮ ᱥᱟᱡᱟᱣ ᱟᱠᱟᱫᱼᱟᱭ᱾ ᱟᱨ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱩᱱᱟᱹᱜ ᱱᱟᱯᱟᱭ ᱥᱟᱡᱟᱣ ᱟᱠᱟᱫᱼᱟ᱾ ᱛᱚ ᱱᱮᱥᱟᱜ ᱯᱷᱮᱢᱚᱥ ᱫᱚ ᱱᱚᱜᱼᱚ ᱱᱚᱣᱟ ᱦᱩᱭᱩᱜ ᱠᱟᱱᱟ ᱞᱚᱵᱷ ᱥᱟᱭᱠᱮᱞ᱾ SS club Raghunathpur versus Bengal FC ᱢᱚᱫᱽᱫᱷᱮ ᱨᱮ ᱯᱷᱟᱭᱱᱟᱞ ᱮᱱᱮᱡ ᱪᱟᱹᱞᱩ ᱟᱠᱟᱱᱟ᱾ ᱫᱟᱜ ᱦᱚᱸ ᱟᱹᱰᱤ ᱥᱟᱹᱨᱫᱤ ᱜᱮ ᱫᱟᱜᱮᱜᱼᱟᱭ᱾ ᱱᱤᱛᱚᱝ ᱚᱠᱛᱚ 4:30 ᱜᱟᱱ ᱦᱩᱭᱩᱜ ᱠᱟᱱᱟ᱾ ᱩᱱᱟᱹᱜ ᱧᱩᱛ ᱜᱮ ᱵᱩᱡᱷᱟᱹᱜ ᱠᱟᱱᱟ᱾ ᱱᱚᱝᱠᱟ ᱜᱮ 10 ᱢᱤᱱᱤᱴ ᱜᱟᱱ ᱠᱷᱮᱞᱳ ᱦᱩᱭᱮᱱ ᱛᱟᱭᱚᱢ ᱨᱮᱯᱷᱟᱨᱤᱭᱟᱜ ᱱᱤᱥᱯᱚᱛᱤ ᱤᱫᱤ ᱠᱟᱛᱮ ᱯᱷᱟᱭᱱᱟᱞ ᱠᱷᱮᱞᱳ ᱥᱛᱷᱚᱜᱤᱛᱚ ᱠᱟᱛᱮ ᱯᱮᱱᱟᱞᱴᱤ ᱥᱩᱴ ᱟᱣᱩᱴ ᱢᱟᱫᱽᱫᱷᱚᱢ ᱛᱮ ᱵᱤᱡᱮᱛᱟ ᱠᱚ ᱵᱟᱪᱷᱟᱣ ᱠᱚᱣᱟ ᱢᱮᱱᱛᱮ ᱵᱟᱱᱟᱨ ᱴᱤᱢ ᱨᱤᱱ ᱠᱮᱯᱴᱮᱱ ᱠᱚ ᱥᱚᱦᱚᱢᱚᱛᱤ ᱠᱮᱫ ᱠᱤᱱᱟ᱾ ᱤᱱᱟᱹ ᱛᱟᱭᱚᱢ SS club Raghunathpur ᱟᱨ ᱵᱮᱝᱜᱚᱞ FC ᱢᱚᱫᱽᱫᱷᱮ ᱨᱮ ᱯᱟᱸᱪᱴᱤ ᱠᱟᱛᱮ ᱵᱚᱞ ᱠᱤᱱ ᱛᱷᱤᱭᱟᱹ ᱠᱮᱜᱼᱟ᱾ ᱚᱱᱟ ᱨᱮᱦᱚᱸ ᱵᱟᱱᱟ ᱦᱚᱲ ᱜᱮ ᱥᱚᱢᱟᱱ ᱥᱚᱢᱟᱱ ᱥᱛᱷᱤᱛᱤ ᱨᱮᱠᱤᱱ ᱛᱟᱦᱮᱸᱭᱮᱱᱟ᱾ ᱤᱱᱟᱹ ᱛᱟᱭᱚᱢ ᱧᱩᱛ ᱫᱷᱟᱹᱨᱤᱡ ᱯᱮᱱᱟᱞᱴᱤ ᱠᱤᱠ ᱪᱟᱹᱞᱩ ᱟᱠᱟᱱ ᱜᱮ ᱛᱟᱦᱮᱸᱫ᱾ ᱤᱱᱟᱹ ᱛᱟᱭᱚᱢ ᱨᱮᱯᱷᱟᱨᱤᱭᱟᱜ ᱱᱤᱥᱯᱚᱛᱤ ᱠᱨᱚᱢᱮ 1-1 ᱥᱚᱰᱚᱱ ᱰᱮᱛᱷ ᱢᱟᱫᱽᱫᱷᱚᱢ ᱛᱮ ᱵᱤᱡᱮᱛᱟ ᱠᱚ ᱵᱟᱪᱷᱟᱣ ᱞᱮᱫ ᱠᱤᱱᱟ᱾ ᱚᱱᱟᱨᱮ SS club Raghunathpur 0-1 ᱜᱳᱞ ᱨᱮ JJYS football ground ᱨᱮ ᱪᱟᱢᱯᱤᱭᱟᱱ ᱢᱮᱱᱛᱮ ᱠᱚ ᱜᱷᱳᱥᱚᱱᱟ ᱠᱮᱫᱮᱭᱟ᱾ ᱫᱚᱨᱥᱚᱠ ᱠᱚ ᱟᱨ ᱠᱷᱮᱞᱟᱲᱤ ᱠᱚᱣᱟᱜ ᱟᱥᱟ ᱯᱷᱟᱭᱱᱟᱞ ᱮᱱᱮᱡ ᱠᱚ ᱩᱯᱚᱵᱷᱳᱜᱟ ᱢᱮᱱᱛᱮ, ᱚᱱᱟ ᱟᱥᱟ ᱟᱥᱟ ᱨᱮᱜᱮ ᱛᱟᱦᱮᱸᱭᱮᱱᱟ᱾ ᱛᱚ ᱵᱷᱤᱰᱤᱭᱳ ᱪᱮᱫ ᱞᱮᱠᱟ ᱵᱚ ᱵᱩᱡᱷᱟᱹᱣ ᱠᱮᱜᱼᱟ, ᱠᱚᱢᱮᱱᱴ ᱠᱟᱛᱮ ᱵᱚ ᱞᱟᱹᱭᱟ, ᱟᱨ ᱵᱷᱤᱰᱤᱭᱳ ᱵᱚ ᱞᱟᱭᱤᱠᱟ, ᱥᱮᱭᱟᱨᱟ, ᱟᱨ ᱱᱟᱣᱟ ᱜᱮ ᱡᱟᱦᱟᱸ ᱜᱮ ᱱᱚᱣᱟ ᱪᱮᱱᱮᱞ ᱛᱮᱵᱚ ᱦᱮᱡ ᱟᱠᱟᱱᱟ ᱩᱱᱠᱩ ᱫᱚ ᱪᱮᱱᱮᱞ ᱵᱚ ᱥᱟᱵᱥᱠᱨᱟᱭᱤᱵᱟ ᱟᱨ ᱵᱮᱞ ᱟᱭᱠᱚᱱ ᱦᱚᱸᱵᱚ ᱚᱛᱟᱭᱟ᱾ ᱤᱱᱟᱹ ᱫᱚ ᱡᱟᱦᱟᱸ ᱛᱤᱱ ᱨᱮ ᱤᱧ ᱱᱟᱣᱟ ᱵᱷᱤᱰᱤᱭᱳᱧ ᱟᱯᱞᱳᱰᱟ, ᱚᱱᱟ ᱨᱮᱱᱟᱜ ᱱᱳᱴᱤᱯᱷᱤᱠᱮᱥᱚᱱ ᱡᱚᱛᱚ ᱠᱷᱚᱱ ᱢᱟᱲᱟᱝ ᱨᱮ ᱟᱯᱮ ᱴᱷᱮᱱ ᱛᱟᱵᱚ ᱥᱮᱴᱮᱨᱚᱜᱼᱟ, ᱟᱨ ᱡᱚᱛᱚ ᱠᱷᱚᱱ ᱢᱟᱲᱟᱝ ᱨᱮ ᱤᱧᱟᱹᱜ ᱵᱷᱤᱰᱤᱭᱳ ᱧᱮᱞ ᱨᱮᱱᱟᱜ ᱛᱟᱠ ᱵᱚ ᱧᱟᱢᱟ᱾ ᱛᱚ ᱢᱟᱲᱟᱝ ᱨᱮ ᱢᱮᱱᱟᱜᱼᱟ ᱥᱚᱦᱨᱟᱭ ᱯᱟᱨᱟᱵᱽ᱾ ᱥᱚᱦᱨᱟᱭ ᱯᱟᱨᱟᱵᱽ ᱞᱟᱹᱜᱤᱫ ᱥᱟᱱᱟᱢ ᱠᱚᱜᱮ ᱤᱧ ᱯᱟᱦᱴᱟ ᱠᱷᱚᱱ ᱟᱹᱰᱤ ᱟᱹᱰᱤ ᱥᱟᱹᱜᱩᱱ ᱥᱟᱱᱟᱝ ᱟᱨ ᱥᱟᱹᱜᱩᱱ ᱫᱟᱨᱟᱢ᱾ ᱛᱚ ᱢᱩᱪᱟᱹᱫ ᱨᱮᱫᱚ ᱥᱟᱱᱟᱢ ᱠᱚᱜᱮ ᱡᱚᱦᱟᱨ᱾